ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱛᱚ ᱱᱩᱭ ᱥᱟᱶᱛᱟ ᱮᱵᱷᱮᱱ ᱤᱭᱩᱴᱩᱵᱽ ᱪᱮᱱᱮᱞ ᱛᱮᱦᱮᱧ ᱥᱚᱦᱚᱨ ᱥᱮᱴᱮᱨ ᱟᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱨᱟᱡᱽᱫᱷᱟᱱᱤ ᱨᱟᱸᱪᱤ ᱨᱮᱱᱟᱜ ᱱᱚᱣᱟ ᱢᱚᱨᱟᱵᱟᱫᱤ ᱢᱚᱭᱫᱟᱱ ᱨᱮ᱾ ᱛᱮᱦᱮᱧ ᱱᱚᱣᱟ ᱢᱚᱨᱟᱵᱟᱫᱤ ᱢᱚᱭᱫᱟᱱ ᱨᱮ, ᱡᱟᱦᱟᱸ ᱫᱚ 22ᱥᱮ ᱰᱤᱥᱮᱢᱵᱚᱨ, ᱮᱢᱚᱱ ᱢᱤᱫᱴᱮᱡ ᱫᱤᱱ ᱠᱟᱱᱟ, ᱡᱟᱦᱟᱸ ᱫᱚ ᱳᱭᱛᱤᱦᱟᱥᱤᱠ ᱫᱤᱱ, ᱡᱟᱦᱟᱸ ᱫᱚ 1855 ᱨᱮ ᱥᱤᱫᱷᱩ ᱠᱟᱹᱱᱩᱣᱟᱜ ᱞᱟᱹᱲᱦᱟᱹᱭ ᱛᱮ ᱥᱮ ᱩᱱᱠᱤᱱᱟᱜ ᱟᱹᱭᱩᱨ ᱛᱮ ᱡᱟᱦᱟᱸ ᱦᱟᱥᱟ ᱡᱤᱛᱠᱟᱹᱨ ᱞᱮᱱᱟ, ᱟᱨ 22ᱥᱮ ᱰᱤᱥᱮᱢᱵᱚᱨ 2003, ᱡᱟᱦᱟᱸ ᱫᱚ ᱢᱟᱹᱱ ᱢᱟᱱᱚᱛᱟᱱ ᱯᱟᱹᱨᱥᱤ ᱡᱤᱛᱠᱟᱹᱨ ᱫᱤᱥᱚᱢ ᱜᱚᱢᱠᱮ ᱢᱟᱹᱱ ᱥᱟᱞᱠᱷᱟᱱ ᱢᱩᱨᱢᱩ ᱜᱚᱢᱠᱮ ᱟᱹᱭᱩᱨ ᱛᱮ ᱵᱷᱟᱥᱟ ᱡᱤᱛᱠᱟᱹᱨ ᱞᱮᱱᱟ᱾ ᱛᱚ ᱚᱱᱟ ᱨᱮᱱᱟᱜ ᱡᱤᱛᱠᱟᱹᱨ ᱢᱟᱦᱟ ᱜᱮ ᱛᱮᱦᱮᱧ ᱡᱮᱜᱮᱛ ᱡᱟᱠᱟᱛ ᱠᱷᱚᱱ, ᱢᱮᱱᱫᱚ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱥᱮ ᱟᱫᱟᱨᱥ ᱠᱟᱱᱴᱨᱤ ᱠᱷᱚᱱ ᱦᱚᱸ ᱟᱭᱢᱟ ᱜᱟᱱ ᱥᱟᱱᱛᱟᱲ ᱟᱹᱫᱤᱵᱟᱹᱥᱤ ᱠᱚ ᱥᱚᱦᱚᱨ ᱥᱮᱴᱮᱨ ᱟᱠᱟᱱᱟ᱾ ᱟᱞᱚᱢ ᱵᱟᱹᱜᱤᱣᱟᱹᱧᱟ, ᱟᱞᱚᱢ ᱰᱷᱤᱞᱟᱹᱣᱤᱧᱟ, ᱟᱢ ᱵᱮᱜᱚᱨ ᱛᱮ ᱫᱩᱞᱟᱹᱲ ᱡᱤᱣᱤ ᱛᱤᱧᱮ ᱨᱟᱜᱟ᱾ ᱛᱚ ᱛᱮᱦᱮᱧ ᱟᱵᱚ ᱥᱟᱶᱛᱮ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱧᱮᱞ ᱧᱟᱢᱮ ᱠᱟᱱᱟ ᱵᱚᱱ, ᱡᱟᱦᱟᱸᱭ ᱠᱤᱪᱷᱩ ᱫᱤᱱ ᱢᱟᱲᱟᱝ ᱜᱮ ᱡᱮᱜᱮᱛ ᱡᱟᱠᱟᱛᱮ ᱥᱟᱸᱜᱷᱟᱨ ᱟᱹᱜᱩ ᱠᱮᱜᱼᱟ, ᱢᱮᱱᱫᱚ ᱟᱯᱷᱨᱤᱠᱟ ᱫᱤᱥᱚᱢ ᱠᱷᱚᱱ ᱦᱚᱸᱭ ᱥᱚᱦᱚᱨ ᱥᱮᱴᱮᱨ ᱟᱠᱟᱱᱟ᱾ ᱫᱟᱫᱟ, ᱟᱪᱪᱷᱟ, ᱟᱵᱮᱱᱟᱜ ᱩᱯᱨᱩᱢ ᱠᱟᱹᱴᱤᱡ ᱵᱮᱱ ᱞᱟᱹᱭ ᱛᱟᱵᱮᱱᱟ ᱯᱩᱭᱞᱩ ᱨᱮ᱾ ᱤᱧᱟᱹᱜ ᱧᱩᱛᱩᱢ ᱫᱚ ᱵᱟᱰᱟᱭ ᱜᱮᱭᱟ ᱯᱮ, ᱞᱚᱵᱚ ᱦᱟᱸᱥᱫᱟ᱾ ᱤᱧ ᱫᱚ ᱳᱰᱤᱥᱟ ᱫᱤᱥᱚᱢ, ᱢᱚᱭᱩᱨᱵᱷᱚᱸᱡᱽ ᱟᱨ ᱡᱟᱦᱟᱸ ᱞᱮᱠᱟ ᱜᱮ ᱵᱟᱨᱤᱯᱟᱫᱟ ᱟᱨ ᱵᱷᱚᱫᱨᱚᱠ ᱠᱷᱚᱱ ᱢᱤᱱᱟᱹᱧᱟ᱾ ᱟᱨ ᱡᱚᱛᱚ ᱤᱧᱟᱹᱜ ᱩᱯᱨᱩᱢ ᱟᱯᱮ ᱯᱮ ᱵᱟᱲᱟᱭᱟ, ᱮᱱᱠᱷᱟᱱ ᱫᱚ ᱞᱚᱵᱚ ᱦᱟᱸᱥᱫᱟ ᱤᱱᱴᱟᱨᱱᱮᱥᱱᱟᱞ ᱴᱨᱟᱵᱷᱮᱞᱟᱨ ᱢᱮᱱᱛᱮ ᱯᱮ ᱵᱟᱲᱟᱭᱟ, ᱵᱞᱚᱜᱟᱨ ᱢᱮᱱᱛᱮ ᱯᱮ ᱵᱟᱲᱟᱭᱟ᱾ ᱟᱨ ᱤᱧ ᱫᱚ ᱡᱟᱦᱟᱸ ᱞᱮᱠᱟ ᱜᱮ ᱴᱨᱟᱭᱵᱟᱞ ᱦᱚᱲ ᱡᱟᱦᱟᱸ ᱢᱮᱱᱟᱜ ᱠᱚᱣᱟ, ᱩᱱᱠᱩᱣᱟᱜ ᱞᱟᱭᱤᱯᱷ ᱪᱮᱛᱟᱱ ᱨᱮ ᱵᱷᱤᱰᱤᱭᱳᱥ ᱠᱚᱧ ᱵᱮᱱᱟᱣ ᱵᱟᱲᱟᱭᱟ᱾ ᱡᱟᱭᱦᱳᱠ, ᱛᱚ ᱛᱮᱦᱮᱧᱟᱜ 22ᱥᱮ ᱰᱤᱥᱮᱢᱵᱚᱨ, ᱡᱟᱦᱟᱸ ᱫᱚ ᱦᱟᱥᱟ ᱵᱷᱟᱥᱟ ᱡᱤᱛᱠᱟᱹᱨ ᱢᱟᱦᱟ ᱤᱫᱤ ᱠᱟᱛᱮᱫ ᱟᱵᱮᱱ ᱚᱠᱟ ᱞᱮᱠᱟ ᱵᱮᱱ ᱟᱹᱭᱠᱟᱹᱣᱮᱫᱼᱟ? ᱟᱨ ᱢᱚᱴᱟᱢᱩᱴᱤ ᱚᱠᱟ ᱚᱠᱟ ᱴᱨᱟᱭᱤᱵᱽ ᱥᱟᱞᱟᱜ ᱵᱮᱱ ᱧᱟᱯᱟᱢ ᱞᱮᱱᱟ, ᱠᱟᱹᱴᱤᱡ ᱵᱮᱱ ᱞᱟᱹᱭᱟ? ᱡᱟᱦᱟᱸ ᱞᱮᱠᱟ ᱜᱮ ᱯᱟᱹᱨᱥᱤ ᱡᱤᱛᱠᱟᱹᱨ ᱢᱟᱦᱟ ᱠᱟᱱᱟ, ᱢᱮᱱᱠᱷᱟᱱ ᱠᱩᱥᱤ ᱢᱟ ᱵᱩᱡᱷᱟᱹᱜ ᱠᱟᱱᱟ, ᱯᱟᱹᱨᱥᱤ ᱢᱟᱵᱚᱱ ᱡᱤᱛᱠᱟᱹᱨ ᱟᱠᱟᱫ, ᱢᱮᱱᱠᱷᱟᱱ ᱟᱵᱚᱣᱟᱜ ᱯᱟᱹᱨᱥᱤ ᱡᱟᱦᱟᱸ ᱫᱚᱦᱚ ᱥᱟᱢᱵᱲᱟᱣ, ᱚᱱᱟᱴᱟᱜ ᱵᱷᱟᱹᱜᱤ ᱥᱟᱺᱦᱤᱡ ᱵᱟᱭ ᱦᱩᱭᱩᱜ ᱠᱟᱱᱟ ᱱᱤᱛᱚᱝ᱾ ᱚᱱᱟ ᱠᱷᱟᱹᱛᱤᱨ ᱛᱮ ᱟᱹᱰᱤ ᱫᱩᱠᱤᱧ ᱵᱩᱡᱷᱟᱹᱣᱮᱫᱼᱟ᱾ ᱡᱟᱦᱟᱸ ᱞᱮᱠᱟ ᱟᱵᱚ ᱳᱰᱤᱥᱟ ᱨᱮ ᱱᱤᱛᱚᱝ ᱧᱮᱞᱮᱫ ᱠᱚᱣᱟ ᱯᱮ, ᱢᱟᱪᱮᱫ ᱠᱚ ᱞᱟᱹᱲᱦᱟᱹᱭᱮᱫᱼᱟ ᱠᱚ ᱟᱠᱚᱣᱟᱜ ᱦᱚᱠ ᱧᱟᱢ ᱵᱟᱠᱷᱨᱟ, ᱛᱚ ᱚᱱᱟ ᱫᱚᱨᱢᱟ ᱵᱟᱲᱦᱟᱣ ᱵᱟᱠᱷᱨᱟ, ᱯᱟᱨᱢᱟᱱᱮᱱᱴ ᱵᱟᱠᱷᱨᱟ᱾ ᱛᱚ ᱯᱟᱹᱨᱥᱤ ᱢᱟᱵᱚᱱ ᱡᱤᱛᱠᱟᱹᱨ ᱟᱠᱟᱫ, ᱢᱮᱱᱠᱷᱟᱱ ᱚᱱᱟ ᱥᱟᱢᱵᱲᱟᱣ ᱨᱮᱭᱟᱜ ᱦᱚᱸ ᱡᱤᱢᱢᱟᱹᱫᱟᱨᱤ ᱟᱵᱚᱣᱟᱜ ᱠᱟᱱᱟ᱾ ᱡᱚᱛᱚ ᱦᱚᱲ ᱵᱚᱱ ᱠᱳᱥᱤᱥᱟ ᱥᱮ ᱟᱵᱚᱣᱟᱜ ᱯᱟᱹᱨᱥᱤ, ᱡᱟᱦᱟᱸᱭ ᱠᱚ ᱚᱞᱪᱤᱠᱤ ᱛᱮᱠᱚ, ᱡᱟᱦᱟᱸ ᱴᱤᱪᱟᱨᱥ ᱠᱚ ᱢᱮᱱᱟᱜ ᱠᱚᱣᱟ, ᱢᱟᱪᱮᱫ ᱠᱚ ᱢᱮᱱᱟᱜ ᱠᱚᱣᱟ, ᱩᱱᱠᱩ ᱪᱮᱫ ᱞᱮᱠᱟᱛᱮ ᱵᱷᱟᱹᱜᱤ ᱛᱮ ᱟᱠᱚ ᱫᱚᱨᱢᱟ ᱠᱚ ᱧᱟᱢᱟ, ᱵᱷᱟᱹᱜᱤ ᱛᱮ ᱟᱨᱦᱚᱸ ᱚᱱᱟ ᱡᱟᱦᱟᱸ ᱚᱞᱪᱤᱠᱤ ᱢᱮᱱᱟᱜ ᱛᱟᱵᱚᱱᱟ, ᱯᱟᱥᱱᱟᱣ ᱟᱵᱚᱱ, ᱯᱟᱥᱱᱟᱣ ᱵᱟᱠᱷᱨᱟ ᱢᱟ ᱢᱟᱪᱮᱫ ᱠᱚᱜᱮ ᱢᱮᱱᱟᱜ ᱠᱚᱣᱟ᱾ ᱛᱚ ᱚᱱᱟ ᱢᱤᱫᱴᱟᱝ ᱠᱟᱛᱷᱟ ᱥᱩᱠ ᱟᱨ ᱫᱩᱠ ᱤᱧ ᱞᱟᱹᱭ ᱠᱮᱜᱼᱟ᱾ ᱟᱨ ᱡᱟᱦᱟᱸ ᱞᱮᱠᱟ ᱴᱨᱟᱭᱤᱵᱽ ᱠᱟᱛᱷᱟ ᱯᱮ ᱞᱟᱹᱭ ᱠᱮᱜᱼᱟ, ᱤᱧ ᱫᱚ ᱟᱹᱰᱤᱜᱟᱱ ᱴᱨᱟᱭᱤᱵᱽ ᱜᱤᱧ ᱧᱟᱯᱟᱢ ᱟᱠᱟᱱᱟ᱾ ᱢᱩᱱᱰᱟᱨᱤ ᱴᱨᱟᱭᱤᱵᱽ, ᱢᱩᱨᱥᱤ ᱴᱨᱟᱭᱤᱵᱽ, ᱡᱟᱦᱟᱸᱭ ᱠᱚ ᱵᱷᱤᱰᱤᱭᱳ ᱵᱟᱯᱮ ᱧᱮᱞᱟ, ᱢᱩᱱᱰᱟᱨᱤ ᱴᱨᱟᱭᱤᱵᱽ, ᱢᱩᱨᱥᱤ ᱴᱨᱟᱭᱤᱵᱽ, ᱵᱟᱱᱟ ᱴᱨᱟᱭᱤᱵᱽ, ᱦᱟᱡᱟᱵᱤ ᱴᱨᱟᱭᱤᱵᱽ, ᱚᱱᱠᱟ ᱟᱭᱢᱟ ᱴᱨᱟᱭᱤᱵᱽ ᱢᱮᱱᱟᱜ ᱠᱚᱣᱟ ᱡᱟᱦᱟᱸᱭ ᱥᱟᱶ ᱤᱧ ᱧᱟᱯᱟᱢ ᱟᱠᱟᱱᱟ ᱟᱨ ᱧᱮᱞ ᱟᱹᱜᱩ ᱟᱠᱟᱫ ᱠᱚᱣᱟ᱾ ᱡᱟᱭᱦᱳᱠ, ᱛᱮᱦᱮᱧ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱞᱚᱵᱚᱫᱟ ᱱᱚᱣᱟ ᱠᱟᱹᱴᱤᱡ ᱫᱟᱢᱟᱱ ᱥᱚᱢᱚᱭ ᱮᱢ ᱞᱟᱹᱜᱤᱫ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱫᱟᱫᱟ, ᱡᱚᱦᱟᱨ ᱜᱮ᱾ ᱡᱚᱦᱟᱨ ᱜᱮ᱾